ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱚᱠᱚᱭ ᱵᱚᱭᱦᱟ ᱠᱚ ᱱᱟᱦᱟᱜ ᱟᱵᱚ ᱥᱟᱱᱛᱟᱲ ᱥᱤᱴᱤ ᱞᱟᱹᱜᱤᱫ ᱯᱮ ᱮᱯᱞᱟᱭ ᱞᱮᱫ ᱛᱟᱵᱚᱱᱟ, ᱛᱚ ᱚᱱᱟ ᱯᱮ ᱵᱟᱲᱟᱭ ᱜᱮᱭᱟ, ᱫᱩᱥᱨᱟᱹ ᱱᱟᱦᱟᱜ ᱨᱤ ᱮᱠᱡᱟᱢ ᱦᱩᱭᱩᱜ ᱠᱟᱱᱟ, ᱚᱱᱟ ᱨᱮᱱᱟᱜ ᱮᱰᱢᱤᱴ ᱠᱟᱨᱰ ᱨᱤᱞᱤᱡᱽ ᱦᱩᱭᱱᱟ᱾ ᱯᱷᱟᱭᱱᱟᱞᱤ ᱛᱮᱦᱮᱧ ᱚᱱᱟ ᱦᱮᱡ ᱦᱩᱭᱱᱟ, ᱟᱯᱮ ᱚᱱᱟᱜᱤᱧ ᱫᱮᱠᱷᱟᱣ ᱟᱯᱮᱭᱟ ᱯᱩᱨᱟᱹ ᱥᱴᱮᱯ ᱵᱟᱭ ᱥᱴᱮᱯ᱾ ᱱᱚᱣᱟ ᱵᱷᱤᱰᱤᱭᱳ ᱧᱮᱞ ᱛᱟᱵᱚᱱ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ, ᱟᱨ ᱵᱟᱝᱠᱷᱟᱱ ᱵᱟᱯᱮ ᱵᱩᱡᱷᱟᱹᱣ ᱫᱟᱲᱮᱭᱟᱜᱼᱟ᱾ ᱛᱚ ᱚᱠᱚᱭ ᱱᱟᱦᱟᱜ ᱱᱚᱣᱟ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱵᱟᱝᱠᱷᱟᱱ ᱱᱚᱣᱟ ᱪᱷᱟᱲᱚ᱾ ᱛᱚ ᱫᱮᱞᱟ ᱵᱚᱱ ᱧᱮᱞ ᱧᱚᱜ ᱞᱮᱜᱮ᱾ ᱰᱟᱭᱨᱮᱠᱴ ᱟᱯᱮᱭᱟᱜ ᱠᱨᱳᱢ ᱵᱨᱟᱣᱡᱟᱨ ᱳᱯᱮᱱ ᱯᱮ, ᱠᱨᱳᱢ ᱵᱨᱟᱣᱡᱟᱨ ᱨᱮ ᱪᱟᱞᱟᱣ ᱠᱟᱛᱮ ᱥᱟᱨᱪ ᱯᱮ ᱚᱸᱰᱮ ᱥᱟᱢᱥ ᱳᱰᱤᱥᱟ᱾ ᱟᱹᱞᱤᱧ ᱞᱤᱧ ᱥᱟᱨᱪᱮᱜᱼᱟ, ᱥᱟᱨᱪ ᱠᱮᱜᱼᱟ ᱞᱤᱧ ᱥᱟᱢᱥ ᱳᱰᱤᱥᱟ᱾ ᱯᱷᱟᱥᱴ ᱨᱮ ᱡᱟᱦᱟᱸ ᱞᱤᱝᱠ ᱦᱤᱡᱩᱜᱼᱟ ᱚᱱᱟ ᱨᱮ ᱠᱞᱤᱠ ᱛᱟᱵᱚᱱ ᱯᱮ᱾ ᱤᱱᱟᱹ ᱯᱚᱨᱮ ᱥᱠᱨᱚᱞ ᱰᱟᱣᱩᱱ ᱯᱮ, ᱱᱚᱰᱮ ᱧᱮᱞ ᱯᱮ ᱥᱠᱩᱞ ᱮᱱᱰ ᱢᱟᱥ ᱦᱮᱱᱟᱜ ᱫᱚ, ᱚᱱᱟᱨᱮ ᱞᱟᱛᱟᱨ ᱨᱮ ᱰᱤᱮᱞᱮᱰ ᱠᱳᱨᱥ ᱢᱮᱱᱟᱜᱼᱟ, ᱚᱱᱟ ᱨᱮ ᱪᱮᱛᱟᱱ ᱨᱮ ᱠᱞᱤᱠ ᱛᱟᱵᱚᱱ ᱯᱮ᱾ ᱛᱚ ᱚᱱᱟ ᱨᱮᱯᱮ ᱠᱞᱤᱠ ᱞᱮᱠᱷᱟᱱ ᱱᱚᱰᱮ ᱧᱮᱞ ᱯᱮ welcome to ᱰᱟᱭᱮᱴ SCERT ᱡᱟᱦᱟᱸ ᱦᱮᱡ ᱮᱱᱟ, ᱚᱸᱰᱮ ᱞᱟᱛᱟᱨ ᱨᱮ ᱧᱮᱞ ᱯᱮ admit card for Santali quota re exam direct ᱚᱞ ᱟᱠᱟᱱᱟ, ᱦᱮᱸ ᱥᱮ ᱵᱟᱝ? ᱛᱟᱦᱚᱞᱮ ᱚᱱᱟ ᱪᱮᱛᱟᱱ ᱨᱮ ᱠᱞᱤᱠ ᱛᱟᱵᱚᱱ ᱯᱮ᱾ ᱛᱚ ᱟᱪᱪᱷᱟ, ᱚᱱᱟ ᱨᱮᱯᱮ ᱠᱞᱤᱠ ᱞᱮᱠᱷᱟᱱ ᱛᱚ ᱟᱯᱮ ᱞᱟᱛᱟᱨ ᱨᱮᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱧᱮᱞ ᱯᱮ admit card for DElEd Santali quota re exam is live, ᱱᱤᱛᱚᱜ ᱞᱟᱭᱤᱵᱷ ᱠᱟᱱᱟ᱾ ᱛᱚ ᱟᱯᱮ ᱯᱮ ᱧᱮᱞ ᱠᱟᱱᱟ ᱨᱮᱥᱯᱚᱱᱥ ᱥᱤᱴ, ᱥᱠᱳᱨ ᱠᱟᱨᱰ ᱡᱟᱦᱟᱸ ᱛᱟᱦᱮᱸ ᱠᱟᱱᱟ ᱚᱸᱰᱮ ᱳᱰᱤᱭᱟ, ᱩᱨᱫᱩ, ᱛᱮᱞᱮᱜᱩ ᱨᱮᱱᱟᱜ ᱚᱞᱨᱮᱰᱤ ᱨᱤᱞᱤᱡᱽ ᱦᱩᱭ ᱠᱟᱱᱟ᱾ ᱡᱮᱦᱮᱛᱩ ᱱᱚᱣᱟ ᱨᱤ ᱮᱠᱡᱟᱢ ᱦᱩᱭᱩᱜ ᱠᱟᱱᱟ, ᱚᱱᱟ ᱠᱷᱟᱹᱛᱤᱨ ᱚᱱᱟ ᱫᱚ ᱦᱟᱸᱜ ᱟᱹᱣᱨᱤ ᱦᱤᱡᱩᱜᱼᱟ᱾ ᱱᱚᱣᱟ ᱮᱠᱡᱟᱢ ᱦᱩᱭ ᱯᱚᱨᱮ ᱱᱟᱦᱟᱜ ᱡᱟᱹᱥᱛᱤ ᱫᱤᱱ ᱢᱟ 7 ᱫᱤᱱ ᱯᱚᱨᱮ ᱵᱷᱤᱛᱤᱨ ᱨᱮᱜᱮ ᱱᱟᱦᱟᱜ ᱦᱩᱭᱩᱜᱼᱟ᱾ ᱛᱚ ᱫᱮᱞᱟ ᱵᱚᱱ ᱚᱱᱟ ᱜᱮᱵᱚᱱ ᱰᱟᱣᱩᱱᱞᱳᱰ ᱞᱮᱜᱮ, ᱧᱮᱞ ᱧᱚᱜ ᱞᱮᱜᱮ᱾ ᱛᱚ ᱟᱹᱞᱤᱧ ᱴᱷᱮᱱ ᱢᱤᱫᱴᱟᱝ ᱵᱤᱴᱤ ᱜᱤᱫᱽᱨᱟᱹ ᱮᱯᱞᱤᱠᱮᱥᱚᱱ ᱱᱚᱢᱵᱚᱨ ᱢᱮᱱᱟᱜᱼᱟ᱾ ᱛᱚ ᱱᱚᱰᱮ ᱫᱚ ᱦᱟᱸᱜ ᱫᱚᱨᱠᱟᱨᱚᱜ ᱠᱟᱱᱟ ᱟᱯᱮᱭᱟᱜ ᱮᱯᱞᱤᱠᱮᱥᱚᱱ ᱱᱚᱢᱵᱚᱨ, ᱡᱟᱦᱟᱸ ᱛᱤᱱ ᱡᱚᱦᱚᱜ ᱯᱮ ᱮᱯᱞᱟᱭ ᱠᱮᱜᱼᱟ, ᱛᱚ ᱚᱱᱟ ᱟᱯᱮ ᱴᱷᱮᱱ ᱢᱤᱫᱴᱟᱝ ᱨᱤᱥᱤᱵᱷ ᱢᱮᱱᱟᱜᱼᱟ, ᱚᱱᱟ ᱨᱤᱥᱤᱵᱷ ᱨᱮ ᱮᱯᱞᱤᱠᱮᱥᱚᱱ ᱱᱚᱢᱵᱚᱨ ᱚᱞ ᱟᱠᱟᱱᱟ᱾ ᱛᱚ ᱚᱱᱟ ᱮᱯᱞᱤᱠᱮᱥᱚᱱ ᱱᱚᱢᱵᱚᱨ ᱚᱞ ᱯᱮ, ᱞᱟᱛᱟᱨ ᱨᱮ ᱮᱱᱴᱟᱨ DOB, ᱢᱮᱱᱫᱚ ᱟᱯᱮᱭᱟᱜ ᱰᱮᱴ ᱚᱯᱷ ᱵᱟᱨᱛᱷ᱾ ᱛᱚ ᱱᱚᱰᱮ ᱚᱠᱟ ᱞᱮᱠᱟ ᱯᱷᱚᱨᱢ ᱨᱮᱯᱮ ᱮᱢᱟ, ᱤᱭᱟᱨ ᱢᱟᱱᱮ ᱯᱩᱭᱞᱩ ᱨᱮ ᱦᱩᱭᱩᱜ ᱠᱟᱱᱟ ᱢᱚᱥᱤᱦᱟ, ᱛᱟᱨᱯᱚᱨᱮ ᱢᱚᱱᱛᱷ, ᱛᱟᱨᱯᱚᱨᱮ ᱰᱮᱴ᱾ ᱛᱚ ᱟᱹᱞᱤᱧ ᱦᱚᱸ ᱞᱤᱧ ᱮᱢᱮᱜᱼᱟ᱾ ᱛᱚ ᱟᱹᱞᱤᱧ ᱞᱤᱧ ᱠᱚᱯᱤ ᱞᱮᱫ ᱛᱟᱦᱮᱸᱫ᱾ ᱛᱚ ᱱᱤᱛᱚᱜ ᱟᱹᱞᱤᱧ ᱞᱤᱧ ᱮᱢ ᱦᱩᱭ ᱠᱮᱜᱼᱟ, ᱮᱢ ᱯᱚᱨᱮ ᱱᱤᱛᱚᱜ ᱥᱟᱭᱤᱱ ᱤᱱ ᱠᱮᱜᱼᱟ ᱞᱤᱧ᱾ ᱥᱟᱭᱤᱱ ᱤᱱ ᱯᱚᱨᱮ ᱟᱯᱮ ᱧᱮᱞ ᱯᱮ, ᱚᱱᱟ ᱠᱞᱤᱠ ᱞᱮᱠᱷᱟᱱ ᱰᱟᱣᱩᱱᱞᱳᱰ ᱤ-ᱠᱚᱞ ᱞᱮᱴᱟᱨᱥ, ᱛᱚ ᱚᱱᱟ ᱪᱮᱛᱟᱱ ᱨᱮ ᱠᱞᱤᱠ ᱛᱟᱵᱚᱱ ᱯᱮ᱾ ᱛᱚ ᱚᱱᱟ ᱨᱮᱯᱮ ᱠᱞᱤᱠ ᱞᱮᱠᱷᱟᱱ ᱰᱟᱭᱨᱮᱠᱴ ᱯᱨᱤᱱᱴ ᱯᱨᱤᱵᱷᱤᱭᱩ ᱦᱤᱡᱩᱜᱼᱟ, ᱦᱮᱸ ᱥᱮ ᱵᱟᱝ? ᱛᱚ ᱟᱹᱞᱤᱧ ᱚᱸᱰᱮ ᱞᱤᱧ ᱫᱮᱠᱷᱟᱣ ᱟᱯᱮ ᱠᱟᱱᱟ᱾ ᱛᱚ ᱱᱚᱰᱮ ᱧᱮᱞ ᱯᱮ, ᱱᱩᱭ ᱵᱤᱴᱤ ᱜᱤᱫᱽᱨᱟᱹ ᱚᱠᱟᱨᱮ ᱯᱟᱲᱟᱣ ᱟᱠᱟᱱᱟ᱾ ᱟᱨ name of the test center Shakuntala Sudarshan Institute of Technology, ᱚᱱᱟᱨᱮ ᱦᱩᱭ ᱠᱟᱱ ᱛᱟᱭᱟ, ᱚᱸᱰᱮ ᱯᱟᱲᱟᱣ ᱠᱟᱱ ᱛᱟᱭᱟ᱾ ᱛᱚ ᱛᱚ ᱚᱸᱰᱮ ᱜᱮ ᱮᱠᱡᱟᱢ ᱫᱚ ᱦᱟᱸᱜ ᱯᱟᱲᱟᱣ ᱠᱟᱱᱟ᱾ ᱴᱟᱭᱤᱢ ᱴᱮᱵᱚᱞ ᱧᱮᱞᱟᱵᱚᱱ, ᱴᱟᱭᱤᱢ ᱚᱯᱷ ᱴᱮᱥᱴ ᱦᱩᱭᱩᱜ ᱠᱟᱱᱟ 12ᱴᱟ 15 ᱠᱷᱚᱱ 1:45 ᱵᱷᱤᱛᱤᱨ ᱨᱮ᱾ ᱛᱚ ᱟᱪᱪᱷᱟ, ᱧᱮᱞ ᱠᱮᱜᱼᱟ ᱯᱮ, ᱟᱨ ᱱᱚᱰᱮ ᱦᱚᱸ, ᱱᱚᱰᱮ ᱡᱟᱦᱟᱸ ᱮᱢ ᱟᱠᱟᱫ ᱡᱚᱛᱚᱣᱟᱜ ᱱᱚᱰᱮ ᱜᱮ ᱮᱢ ᱟᱠᱟᱫ, ᱯᱤᱱ ᱱᱚᱢᱵᱚᱨ ᱠᱚ ᱡᱚᱛᱚ ᱮᱢ ᱟᱠᱟᱫ᱾ ᱢᱟᱲᱟᱝ ᱪᱮᱫ ᱞᱮᱠᱟ ᱮᱠᱡᱟᱢ ᱯᱮ ᱮᱢ ᱞᱮᱫ ᱛᱟᱦᱮᱸᱫ, ᱱᱤᱭᱟᱹ ᱫᱷᱟᱣ ᱦᱚᱸ ᱚᱱᱠᱟ ᱜᱮ ᱮᱠᱡᱟᱢ ᱯᱮ ᱮᱢᱟ, ᱪᱮᱫ ᱦᱚᱸ ᱚᱥᱩᱵᱤᱫᱷᱟ ᱵᱟᱝ᱾ ᱟᱯᱮᱭᱟᱜ ᱮᱯᱞᱤᱠᱮᱥᱚᱱ ᱟᱨ ᱵᱟᱝᱠᱷᱟᱱ ᱨᱳᱞ ᱱᱚᱢᱵᱚᱨ ᱮᱢ ᱟᱨ ᱯᱤᱱ ᱱᱚᱢᱵᱚᱨ, ᱡᱟᱦᱟᱸ ᱯᱤᱱ ᱱᱚᱢᱵᱚᱨ ᱢᱟ ᱵᱟᱲᱟᱭᱚᱜ ᱠᱟᱱᱟ ᱯᱮ, ᱟᱯᱮᱭᱟᱜ ᱰᱮᱴ ᱚᱯᱷ ᱵᱟᱨᱛᱷ ᱜᱮ ᱢᱮᱱᱟᱜᱼᱟ᱾ ᱛᱚ ᱡᱟᱹᱥᱛᱤ ᱫᱚ ᱠᱟᱛᱷᱟ ᱫᱚ ᱵᱟᱹᱞᱤᱧ ᱞᱟᱹᱭᱟ᱾ ᱟᱨ ᱱᱚᱰᱮ ᱟᱨ ᱢᱤᱫᱴᱤᱡ ᱠᱟᱛᱷᱟ ᱞᱤᱧ ᱞᱟᱹᱭ ᱫᱚᱦᱚᱭᱟ, ᱟᱨ ᱢᱤᱫᱴᱤᱡ ᱵᱷᱤᱰᱤᱭᱳ ᱞᱤᱧ ᱟᱹᱜᱩᱭᱮᱫᱼᱟ ᱛᱮᱦᱮᱧ᱾ ᱚᱱᱟ ᱵᱷᱤᱰᱤᱭᱳ ᱨᱮᱫᱚ ᱱᱟᱦᱟᱜ ᱟᱯᱮ ᱛᱤᱱᱟᱹᱜ ᱜᱟᱱ ᱥᱟᱱᱛᱟᱲᱤ ᱥᱤᱴᱤ ᱨᱤᱞᱮᱴᱮᱰ ᱛᱤᱱᱟᱹᱜ ᱜᱟᱱ ᱠᱚᱥᱪᱮᱱ ᱦᱤᱡᱩᱜ ᱠᱟᱱᱟ, ᱚᱱᱟ ᱤᱫᱤ ᱠᱟᱛᱮ ᱟᱹᱞᱤᱧ ᱴᱷᱮᱱ ᱥᱤᱞᱮᱵᱟᱥ ᱣᱟᱭᱤᱡᱽ ᱵᱩᱠ ᱢᱮᱱᱟᱜᱼᱟ, ᱚᱱᱟ ᱵᱚᱦᱤ ᱟᱯᱮᱧ ᱯᱨᱚᱵᱷᱟᱭᱤᱰ ᱟᱯᱮᱭᱟ᱾ ᱟᱯᱮ ᱰᱟᱭᱨᱮᱠᱴ ᱚᱱᱟ ᱫᱚ ᱯᱷᱨᱤ ᱚᱯᱷ ᱠᱚᱥᱴ ᱛᱮᱜᱮ ᱯᱮ ᱧᱟᱢ ᱫᱟᱲᱮᱭᱟᱜᱼᱟ᱾ ᱟᱹᱞᱤᱧᱟᱜ ᱪᱮᱱᱮᱞ ᱵᱷᱤᱡᱤᱴ ᱠᱟᱛᱮ ᱟᱨ ᱵᱟᱝᱠᱷᱟᱱ ᱟᱹᱞᱤᱧᱟᱜ ᱳᱭᱮᱵᱥᱟᱭᱤᱴ ᱵᱷᱤᱡᱤᱴ ᱠᱟᱛᱮ ᱚᱱᱟ ᱯᱮ ᱧᱟᱢ ᱫᱟᱲᱮᱭᱟᱜᱼᱟ᱾ ᱚᱱᱟ ᱠᱷᱟᱹᱛᱤᱨ ᱟᱹᱞᱤᱧᱟᱜ ᱪᱮᱱᱮᱞ ᱨᱮ ᱡᱚᱲᱟᱣ ᱛᱟᱦᱮᱱ ᱯᱮ ᱟᱨ ᱥᱟᱵᱥᱠᱨᱟᱭᱤᱵ ᱠᱟᱜ ᱛᱟᱦᱮᱱ ᱯᱮ᱾ ᱚᱱᱟ ᱥᱟᱶᱛᱮ ᱟᱹᱞᱤᱧᱟᱜ ᱳᱭᱮᱵᱥᱟᱭᱤᱴ ᱦᱚᱸ ᱱᱟᱦᱟᱜ ᱵᱷᱤᱡᱤᱴ ᱠᱟᱜ ᱯᱮ᱾ ᱞᱟᱛᱟᱨ ᱨᱮ ᱰᱤᱥᱠᱨᱤᱯᱥᱚᱱ ᱨᱮ ᱞᱤᱝᱠ ᱞᱤᱧ ᱮᱢ ᱠᱟᱜᱼᱟ ᱟᱹᱞᱤᱧᱟᱜ ᱳᱭᱮᱵᱥᱟᱭᱤᱴ ᱱᱟᱦᱟᱜ, ᱚᱸᱰᱮ ᱠᱷᱚᱱ ᱰᱟᱭᱨᱮᱠᱴ ᱯᱮ ᱧᱮᱞ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱱᱤᱱᱟᱹᱜ ᱜᱮ, ᱢᱟ ᱮᱱᱠᱷᱟᱱ ᱟᱨ ᱢᱤᱫ ᱫᱤᱱ ᱵᱚᱱ ᱧᱟᱯᱟᱢᱟ᱾ ᱢᱟ ᱡᱚᱦᱟᱨ ᱜᱮ᱾